ᱛᱤᱱ ᱡᱚᱦᱚᱜ ᱪᱚᱝ ᱱᱚᱣᱟ ᱦᱚᱭ ᱡᱤᱣᱤ ᱦᱟᱥᱟ ᱦᱚᱲᱢᱚ ᱚᱠᱟ ᱠᱚᱪᱚᱝ ᱮ ᱥᱟᱦᱟᱣᱟ, ᱚᱠᱟ ᱠᱚᱪᱚᱝ ᱵᱟᱭ ᱥᱟᱦᱟᱣᱟ᱾ ᱚᱱᱮ ᱚᱱᱠᱟ ᱠᱟᱛᱷᱟ, ᱡᱟᱦᱟᱸ ᱞᱮᱠᱟ ᱯᱚᱛᱟᱣ ᱵᱷᱤᱛ, ᱚᱠᱟ ᱦᱟᱥᱟ ᱛᱮᱪᱚᱝ ᱮᱢ ᱯᱚᱛᱟᱣ ᱞᱮᱠᱷᱟᱱ, ᱡᱮᱨᱮᱲ ᱞᱮᱠᱷᱟᱱᱮᱢ ᱫᱟᱜ ᱮ ᱥᱟᱦᱟᱣᱟ᱾ ᱥᱟᱦᱟᱣᱟᱭ, ᱦᱳᱭ᱾ ᱟᱨ ᱚᱠᱟ ᱦᱟᱥᱟ ᱛᱮᱪᱚᱝ ᱮᱢ ᱡᱮᱨᱮᱲ ᱞᱮᱠᱷᱟᱱ, ᱵᱟᱝᱠᱷᱟᱱ ᱮᱢ ᱯᱚᱛᱟᱣ ᱞᱮᱠᱷᱟᱱ ᱫᱟᱜ ᱵᱟᱭ ᱥᱟᱦᱟᱣᱟ, ᱥᱤᱰᱜᱤᱨᱚᱜᱼᱟ᱾ ᱚᱱᱮ ᱚᱱᱠᱟᱭᱮᱱ ᱜᱮᱭᱟ, ᱤᱧ ᱦᱚᱸᱧ ᱪᱤᱰᱜᱤᱨ ᱜᱚᱫ ᱮᱱ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫᱼᱟ ᱞᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱟᱹᱞᱤᱧ ᱦᱚᱸ ᱱᱟᱜ ᱱᱟᱯᱟᱭ ᱨᱮᱜᱮ ᱢᱮᱱᱟᱜ ᱞᱤᱧᱟ, ᱫᱚᱥᱟᱨ ᱜᱮ ᱠᱟᱹᱴᱤᱡ ᱰᱮᱢᱮᱡᱽ ᱧᱚᱜ ᱟᱠᱟᱱᱟᱭ᱾ ᱛᱚ ᱟᱡ ᱜᱮ ᱱᱟᱜ ᱠᱩᱞᱤᱭᱮᱭᱟ ᱵᱚᱱ ᱛᱮᱦᱮᱧ ᱴᱷᱤᱠ ᱫᱷᱟᱨᱟ ᱵᱩᱡᱷᱟᱹᱣᱮᱫᱼᱟᱭ ᱥᱮ ᱵᱟᱝ ᱜᱮ᱾ ᱛᱚ ᱱᱚᱜᱼᱚᱭ ᱥᱮᱛᱟᱜ ᱥᱮᱛᱟᱜ ᱨᱮ, ᱥᱮᱛᱟᱜ ᱥᱮᱛᱟᱜ ᱥᱚᱢᱚᱭ ᱛᱟᱵᱚᱱ ᱱᱤᱛᱚᱝ ᱥᱚᱢᱚᱭ ᱦᱩᱭᱩᱜ ᱠᱟᱱᱟ 8 ᱵᱟᱡᱮ, ᱵᱮᱲᱟ ᱟᱠᱟᱱ ᱜᱮᱭᱟ᱾ ᱛᱚ ᱵᱟᱡᱟᱨ ᱡᱟᱭᱜᱟ ᱞᱟᱹᱜᱤᱫ ᱛᱮᱫᱚ ᱱᱤᱛᱚᱝ ᱦᱚᱸ ᱥᱮᱛᱟᱜ ᱵᱚᱱ ᱜᱮᱭᱟ᱾ ᱟᱨ ᱚᱲᱟᱜ ᱠᱚᱨᱮ ᱢᱟ, ᱟᱹᱛᱩ ᱫᱤᱥᱚᱢ ᱠᱚᱨᱮ ᱢᱟ ᱟᱬᱜᱟᱛ ᱨᱮᱵᱚᱱ ᱵᱮᱨᱮᱫᱼᱟ ᱥᱮ ᱥᱤᱢ ᱨᱟᱜ ᱛᱮ᱾ ᱛᱚ ᱚᱸᱰᱮ ᱫᱚ ᱱᱤᱛᱚᱝ ᱛᱮᱫᱚ 8 ᱵᱟᱡᱮ ᱛᱮᱫᱚ ᱠᱟᱹᱢᱤ ᱫᱤᱱ ᱫᱚ ᱵᱟᱹᱫᱽ ᱠᱚᱵᱚᱱ ᱥᱮᱱᱚᱜᱼᱟ᱾ ᱛᱚ ᱱᱚᱜᱼᱚᱭ ᱱᱤᱛᱚᱝ ᱥᱚᱢᱚᱭ ᱦᱩᱭᱩᱜ ᱠᱟᱱᱟ 8ᱴᱟ, ᱟᱫᱚ ᱨᱩᱢ ᱠᱚᱨᱮᱱᱟᱜ ᱠᱟᱹᱢᱤ ᱠᱚᱫᱚ ᱛᱟᱵᱚᱱ ᱦᱩᱭ ᱵᱟᱲᱟ ᱠᱮᱜᱼᱟᱹᱧ, ᱥᱟᱯᱷᱟ ᱥᱟᱹᱯᱷᱤ᱾ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱥᱮᱛᱟᱜ ᱥᱮᱛᱟᱜ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱥᱟᱨ ᱱᱚᱛᱮ ᱨᱮ ᱢᱮᱱᱟᱭᱟ, ᱛᱚ ᱠᱩᱞᱤ ᱧᱚᱜᱮᱭᱟ ᱵᱚᱱ ᱪᱮᱫ ᱞᱮᱠᱟ ᱛᱮᱦᱮᱧ ᱵᱩᱡᱷᱟᱹᱣᱮᱫᱼᱟᱭ, ᱴᱷᱤᱠ ᱫᱷᱟᱨᱟ ᱥᱮ ᱵᱟᱝ ᱜᱮ᱾ ᱥᱟᱨ, ᱥᱟᱹᱜᱩᱱ ᱥᱮᱛᱟᱜ᱾ ᱡᱚᱦᱟᱨ ᱥᱟᱱᱟᱢ ᱠᱚ, ᱥᱟᱹᱜᱩᱱ ᱥᱮᱛᱟᱜ᱾ ᱤᱧᱟᱹᱜ ᱨᱚᱲ ᱵᱟᱭ ᱟᱸᱡᱚᱢᱚᱜ ᱠᱟᱱᱟ ᱯᱟᱞᱮᱱ? ᱟᱢᱟᱜ ᱫᱚ ᱵᱟᱭ ᱟᱸᱡᱚᱢᱚᱜ ᱜᱮᱭᱟ, ᱛᱚ ᱟᱡ ᱥᱮᱛᱟᱜ ᱥᱮᱛᱟᱜ ᱨᱮ ᱟᱡᱟᱜ ᱠᱟᱹᱢᱤ ᱠᱟᱹᱢᱤ ᱠᱟᱱᱟᱭ᱾ ᱟᱨ ᱥᱟᱨ ᱫᱚ ᱱᱚᱛᱮ ᱨᱮ ᱟᱡᱟᱜ ᱠᱟᱹᱢᱤ ᱨᱮ ᱵᱮᱥᱛᱚ᱾ ᱪᱮᱫ ᱮᱢ ᱪᱤᱠᱟᱹᱭᱮᱫᱼᱟ? ᱱᱚᱜᱼᱚᱭ ᱱᱚᱣᱟ ᱠᱚᱧ ᱚᱛᱟ ᱵᱟᱲᱟᱭᱮᱫᱼᱟ᱾ ᱪᱮᱫ ᱠᱚᱢ ᱚᱛᱟᱭᱮᱫᱼᱟ? ᱚᱛᱟ ᱵᱟᱲᱟ ᱦᱩᱭᱩᱜ ᱠᱟᱱᱟ ᱤᱱᱴᱟᱨᱱᱮᱴ ᱨᱮ, ᱱᱟᱥᱮᱱᱟᱜ ᱪᱮᱫ ᱱᱟᱞᱦᱟ ᱠᱚ ᱚᱰᱚᱠ ᱟᱠᱟᱱᱟ, ᱚᱱᱟ ᱠᱚᱧ ᱧᱮᱞ ᱧᱚᱜᱮᱜᱼᱟ᱾ ᱪᱤᱠᱟᱹᱛᱮ ᱟᱹᱰᱤ ᱦᱚᱲ ᱟᱵᱚᱨᱮᱱ ᱠᱚᱲᱟ ᱠᱚ ᱵᱟᱠᱚ ᱧᱟᱢ ᱟᱠᱟᱫᱼᱟ ᱱᱟᱞᱦᱟ ᱛᱩᱢᱟᱹᱞ, ᱩᱱᱠᱩ ᱞᱟᱹᱜᱤᱫ ᱧᱮᱞ ᱧᱚᱜᱮᱜ ᱟᱹᱧ, ᱪᱮᱠ ᱧᱚᱜᱮᱜ ᱟᱹᱧ᱾ ᱪᱮᱫ ᱠᱚ ᱚᱰᱚᱠ ᱟᱠᱟᱱᱟ? ᱪᱮᱫ ᱠᱚ ᱚᱰᱚᱠ ᱟᱠᱟᱱᱟ᱾ ᱱᱚᱜᱼᱚ ᱱᱚᱝᱠᱟ ᱪᱟᱹᱞᱩ ᱟᱠᱟᱱᱟ᱾ ᱟᱨ ᱛᱮᱦᱮᱧ ᱪᱮᱫ ᱞᱮᱠᱟᱢ ᱵᱩᱡᱷᱟᱹᱣᱮᱫᱼᱟ? ᱛᱮᱦᱮᱧ ᱫᱚ ᱛᱟᱵᱚᱱ ᱯᱩᱨᱟᱹ ᱯᱷᱟᱱᱴᱟᱥᱴᱤᱠ, ᱢᱮᱱᱫᱚ ᱯᱩᱨᱟᱹᱧ ᱵᱮᱥ ᱩᱛᱟᱹᱨ ᱮᱱᱟ᱾ ᱯᱩᱨᱟᱹᱢ ᱴᱷᱤᱠ ᱩᱛᱟᱹᱨ ᱮᱱᱟ ᱛᱚ? ᱟᱨ ᱦᱚᱞᱟ ᱢᱟᱫᱷᱮᱨ ᱫᱚ ᱟᱹᱰᱤ ᱡᱳᱨ ᱚᱱᱟ ᱯᱚᱛᱟᱣ ᱵᱷᱤᱛ ᱫᱟᱜ ᱛᱮ ᱥᱤᱰᱜᱤᱨ ᱠᱮᱫ ᱞᱮᱠᱟ ᱪᱤᱰᱤᱨ ᱮᱱᱟᱹᱧ ᱛᱟᱵᱚᱱ᱾ ᱯᱩᱨᱟᱹ ᱟᱨᱦᱚᱸᱢ ᱫᱚᱦᱲᱟ ᱟᱠᱟᱫ ᱫᱚ ᱦᱚᱞᱟ᱾ ᱚᱱᱟ ᱴᱨᱮᱱᱤᱝ ᱥᱮᱱᱴᱟᱨ ᱨᱮ ᱚᱱᱟ ᱦᱟᱹᱠᱩ ᱡᱤᱞ ᱫᱟᱠᱟ ᱡᱚᱢ ᱛᱮ ᱟᱨᱦᱚᱸᱧ ᱫᱚᱦᱲᱟᱭᱮᱱᱟ᱾ ᱟᱨ ᱦᱚᱞᱟ? ᱛᱮᱦᱮᱧ ᱫᱚ ᱱᱟᱦᱟᱜ ᱴᱷᱤᱠ ᱜᱮᱭᱟ, ᱦᱚᱞᱟ ᱠᱚᱫᱚ ᱚᱱᱠᱟ ᱰᱮᱢᱮᱡᱽ ᱫᱷᱟᱨᱟ ᱜᱤᱧ ᱛᱟᱦᱮᱸ ᱠᱟᱱᱟ᱾ ᱟᱫᱚ ᱚᱱᱠᱟ ᱛᱮᱜᱮ ᱰᱤᱭᱩᱴᱤ ᱫᱚᱵᱚᱱ ᱪᱟᱞᱟᱣ ᱮᱱᱟ, ᱱᱟᱞᱦᱟ ᱟᱹᱜᱩ ᱠᱮᱜᱼᱟ ᱵᱚᱱ᱾ ᱦᱚᱞᱟ ᱪᱮᱫ ᱠᱚ ᱴᱨᱮᱱᱤᱝ ᱠᱮᱫ ᱯᱮᱭᱟ? ᱦᱚᱞᱟ ᱢᱟ ᱵᱟᱝ, ᱢᱟᱫᱷᱮᱨ ᱦᱤᱞᱳᱜ ᱠᱚ ᱴᱨᱮᱱᱤᱝ ᱠᱮᱫ ᱞᱮᱭᱟ᱾ ᱢᱟᱫᱷᱮᱨ ᱦᱤᱞᱳᱜ᱾ ᱢᱟᱫᱷᱮᱨ ᱦᱤᱞᱳᱜ᱾ ᱢᱟᱫᱷᱮᱨ ᱦᱤᱞᱳᱜ ᱠᱚ ᱴᱨᱮᱱᱤᱝ ᱠᱮᱫ ᱞᱮᱭᱟ, ᱚᱱᱟ ᱫᱚ ᱯᱷᱟᱭᱟᱨ ᱥᱮᱯᱴᱤ᱾ ᱟᱪᱪᱷᱟ᱾ ᱥᱮᱸᱜᱮᱞ ᱠᱷᱚᱱ ᱚᱠᱟ ᱞᱮᱠᱟ ᱥᱮᱯᱴᱤ, ᱚᱱᱮ ᱚᱱᱟ ᱞᱟᱹᱜᱤᱫ᱾ ᱚᱱᱟ ᱥᱮᱯᱴᱤ ᱫᱚ ᱠᱷᱟᱹᱞᱤ ᱧᱩᱛᱩᱢ᱾ ᱪᱟᱞᱟᱣ ᱮᱱᱟᱢ, ᱚᱱᱟ ᱡᱟᱦᱟᱸ ᱞᱮᱠᱟ ᱤᱭᱟᱹ ᱦᱩᱭᱩᱜᱼᱟ, ᱠᱚᱱᱵᱷᱳᱠᱮᱥᱚᱱ, ᱥᱮᱢᱤᱱᱟᱨ ᱠᱚ ᱦᱩᱭᱩᱜᱼᱟ, ᱚᱱᱠᱟ ᱩᱱᱠᱩ ᱯᱷᱟᱭᱟᱨ ᱥᱮᱯᱴᱤ ᱚᱯᱷᱤᱥᱟᱨ ᱠᱚ ᱢᱮᱱᱟᱜ ᱠᱚᱣᱟ, ᱦᱮᱡ ᱞᱮᱱ ᱛᱟᱦᱮᱱ ᱠᱚ᱾ DGM ᱠᱚ, GM ᱠᱚ, ᱥᱤᱱᱤᱭᱚᱨ ᱢᱮᱱᱮᱡᱟᱨ ᱠᱚ, ᱪᱤᱯ ᱢᱮᱱᱮᱡᱟᱨ ᱠᱚ, ᱩᱱᱠᱩ ᱦᱮᱡ ᱠᱟᱛᱮᱱ ᱠᱚ ᱵᱷᱟᱥᱚᱱ ᱧᱚᱜ ᱠᱮᱜᱼᱟ ᱥᱮᱯᱴᱤ ᱤᱫᱤ ᱠᱟᱛᱮᱱ᱾ ᱪᱮᱫ ᱞᱮᱠᱟ ᱯᱮ ᱢᱮᱱᱛᱮᱱ? ᱦᱮᱸ, ᱪᱮᱫ ᱞᱮᱠᱟ ᱢᱤᱫ ᱦᱚᱲ ᱪᱮ ᱚᱱᱟ ᱠᱚ ᱤᱭᱟᱹ ᱥᱚᱦᱚ ᱠᱚ, ᱰᱮᱢᱳ ᱥᱚᱦᱚ ᱠᱚ ᱫᱮᱠᱷᱟᱣᱟᱫ ᱯᱮᱭᱟ? ᱯᱩᱨᱟᱹ ᱰᱮᱢᱳ ᱥᱚᱦᱚ, ᱚᱸᱰᱮ ᱡᱚᱛᱚᱣᱟᱜ ᱢᱚᱰᱮᱞ ᱢᱮᱱᱟᱜᱼᱟ᱾ ᱟᱪᱪᱷᱟ᱾ ᱢᱤᱫ ᱦᱚᱲ ᱪᱮᱛᱟᱱ ᱠᱷᱚᱱᱮ ᱧᱩᱨᱩᱜ ᱠᱷᱟᱱ, ᱛᱤᱱᱟᱹᱜ ᱪᱮᱛᱟᱱ ᱠᱷᱚᱱᱮ ᱧᱩᱨᱩᱜ ᱠᱷᱟᱱ ᱩᱱᱤ ᱟᱡᱟᱜ ᱞᱟᱭᱤᱯᱷ ᱛᱟᱭ ᱤᱭᱟᱹ ᱠᱷᱚᱛᱚᱢᱚᱜᱼᱟ, ᱚᱱᱟ ᱠᱚᱠᱚ ᱞᱟᱹᱭᱮᱫᱼᱟ ᱠᱚ᱾ ᱟᱨ ᱢᱤᱫᱴᱤᱡ ᱱᱚᱴ, ᱱᱤᱱ ᱦᱩᱰᱤᱧᱟᱜ, ᱛᱤᱱᱟᱹᱜ ᱪᱮᱛᱟᱱ ᱠᱷᱚᱱ ᱧᱩᱨ ᱞᱮᱱᱠᱷᱟᱱ ᱚᱛ ᱥᱮᱴᱮᱨᱚᱜ ᱛᱮ ᱛᱤᱱᱟᱹᱜ ᱳᱡᱚᱱ ᱛᱟᱭ ᱦᱩᱭᱩᱜᱼᱟ, ᱚᱱᱮ ᱚᱱᱟ ᱠᱚᱠᱚ ᱞᱟᱹᱭᱟᱫ ᱞᱮᱭᱟ᱾ ᱟᱪᱪᱷᱟ, ᱟᱨ ᱰᱷᱮᱨ ᱤᱫᱤᱜ ᱳᱡᱚᱱ ᱛᱟᱭ ᱥᱮ ᱪᱮᱫ? ᱦᱮᱸ? ᱳᱡᱚᱱ ᱛᱟᱭ ᱰᱷᱮᱨᱚᱜᱼᱟ ᱥᱮ ᱪᱮᱫ? ᱡᱟᱦᱟᱸ ᱛᱤᱱᱟᱹᱜ ᱪᱮᱛᱟᱱ ᱠᱷᱚᱱ ᱧᱩᱨᱩᱜᱼᱟ, ᱟᱨ ᱟᱡᱟᱜ ᱱᱚᱴ ᱨᱮᱱᱟᱝ ᱳᱡᱚᱱ ᱢᱚᱱᱮ ᱠᱚᱨᱚ 10 ᱜᱨᱟᱢ ᱛᱟᱭ, ᱩᱱᱤ ᱧᱩᱨᱩᱜ ᱠᱟᱱᱟ 200 ᱢᱤᱴᱟᱨ ᱪᱮᱛᱟᱱ ᱠᱷᱚᱱ᱾ ᱪᱮᱛᱟᱱ ᱠᱷᱚᱱ, ᱦᱚᱸ᱾ ᱮᱱᱠᱷᱟᱱ 200 ᱜᱩᱬᱚᱱ 10 ᱜᱨᱟᱢ᱾ ᱦᱮᱸ᱾ ᱮᱱᱠᱷᱟᱱ ᱛᱤᱱᱟᱹᱜ ᱦᱩᱭᱩᱜᱼᱟ? 2000, ᱢᱟᱱᱮ 2 ᱠᱤᱞᱳᱜᱼᱟ ᱚᱛ ᱥᱮᱴᱮᱨᱚᱜ ᱛᱮ᱾ ᱚᱱᱟ ᱨᱮᱱᱟᱝ ᱳᱡᱚᱱ᱾ ᱚᱱᱟ ᱪᱮᱠᱟ ᱰᱤᱭᱩᱴᱤ ᱡᱚᱦᱚᱜ ᱫᱚ ᱦᱮᱞᱢᱮᱴ ᱠᱚ ᱞᱟᱜᱟᱣᱟ᱾ ᱱᱤᱱ ᱦᱩᱰᱤᱧᱟᱜ ᱱᱚᱴ ᱦᱚᱸ ᱡᱩᱫᱤ ᱧᱩᱨᱩᱜᱼᱟ ᱪᱮᱛᱟᱱ ᱠᱷᱚᱱ, ᱪᱮᱛᱟᱱ ᱠᱷᱚᱱ, ᱮᱱᱠᱷᱟᱱ ᱚᱛ ᱥᱮᱴᱮᱨᱚᱜ ᱛᱮ ᱚᱱᱟ ᱨᱮᱱᱟᱝ ᱳᱡᱚᱱ ᱰᱷᱮᱨᱚᱜᱼᱟ᱾ ᱟᱨ ᱚᱱᱠᱟᱜᱮ ᱪᱮᱫ ᱞᱮᱠᱟᱱ ᱱᱚᱴ ᱠᱟᱱ ᱛᱮ? ᱟᱵᱚ ᱱᱤᱭᱟᱹ ᱠᱚᱨᱮ ᱢᱟ ᱱᱚᱨᱢᱟᱞ ᱱᱚᱴ᱾ ᱚᱱᱟ ᱱᱚᱨᱢᱟᱞ ᱱᱚᱴ ᱜᱮ᱾ ᱚᱱᱟ ᱜᱮ? ᱚᱱᱟ ᱱᱚᱴ ᱜᱮ᱾ ᱟᱪᱪᱷᱟ᱾ ᱚᱱᱟ ᱫᱚ ᱥᱟᱭᱮᱱᱥ ᱚᱱᱠᱟ ᱢᱮᱱᱟᱜᱼᱟ᱾ ᱟᱨ ᱟᱢ ᱦᱚᱸ ᱡᱩᱫᱤ ᱪᱮᱛᱟᱱᱮᱢ ᱨᱟᱠᱟᱵᱼᱟ, ᱟᱢᱟᱜ ᱳᱡᱚᱱ ᱢᱚᱱᱮ ᱠᱚᱨᱚ 50 ᱠᱤᱞᱳ ᱛᱟᱢ ᱢᱮᱱᱟᱜᱼᱟ, ᱟᱢᱮᱢ ᱨᱟᱠᱟᱵ ᱠᱟᱱᱟ 20 ᱯᱷᱩᱴ ᱪᱮᱛᱟᱱᱮᱢ ᱨᱟᱠᱟᱵᱼᱟ, ᱦᱮᱸ᱾ ᱚᱱᱟ ᱥᱤᱲᱤ ᱛᱮ ᱱᱟᱜ, ᱜᱷᱟᱹᱨᱲᱤ ᱛᱮ᱾ ᱟᱪᱪᱷᱟ᱾ ᱮᱱᱠᱷᱟᱱ ᱟᱢᱟᱜ ᱳᱡᱚᱱ ᱛᱟᱢ 50 ᱠᱤᱞᱳ, ᱨᱟᱠᱟᱵ ᱟᱢ 20 ᱯᱷᱩᱴ᱾ ᱮᱱᱠᱷᱟᱱ 50 ᱡᱩᱠᱛᱚ 20 ᱛᱤᱱᱟᱹᱜ ᱦᱩᱭᱮᱱᱟ? 70᱾ 70᱾ ᱮᱱᱠᱷᱟᱱ 70 ᱠᱤᱞᱳ ᱟᱢ ᱜᱚᱜ ᱠᱟᱛᱮᱢ ᱨᱟᱠᱟᱵ ᱠᱟᱱᱟ᱾ ᱦᱮᱸ᱾ ᱪᱮᱫ ᱦᱚᱸ ᱵᱟᱢ ᱜᱚᱜ ᱟᱠᱟᱫ ᱨᱮᱦᱚᱸ᱾ ᱟᱪᱪᱷᱟ᱾ ᱟᱢᱮᱢ ᱨᱟᱠᱟᱵ ᱠᱟᱱᱟ, ᱢᱟᱱᱮ 70 ᱠᱤᱞᱳᱢ ᱨᱟᱠᱟᱵᱮᱜᱼᱟ᱾ ᱦᱮᱸ᱾ ᱚᱱᱮ ᱚᱱᱠᱟ ᱴᱨᱮᱱᱤᱝ, ᱥᱮᱯᱴᱤ ᱨᱤᱞᱮᱴᱮᱰ᱾ ᱟᱨ ᱢᱮᱛᱟ ᱞᱮ ᱠᱟᱱᱟ ᱠᱚ, ᱚᱲᱟᱜ ᱨᱮᱯᱮ ᱞᱟᱹᱭ ᱟᱠᱟᱫ ᱠᱚᱣᱟ ᱪᱮ ᱵᱟᱝ, LPG ᱨᱮᱱᱟᱝ ᱴᱳᱞ ᱯᱷᱨᱤ ᱱᱚᱢᱵᱚᱨ? LPG ᱨᱮᱱᱟᱝ ᱴᱳᱞ ᱯᱷᱨᱤ ᱱᱚᱢᱵᱚᱨ ᱚᱠᱚᱭ ᱦᱚᱸ ᱵᱟᱞᱮ ᱵᱟᱲᱟᱭᱟ᱾ LPG ᱨᱮᱱᱟᱝ ᱴᱳᱞ ᱯᱷᱨᱤ ᱱᱚᱢᱵᱚᱨ ᱦᱩᱭᱩᱜ ᱠᱟᱱᱟ 1096᱾ 1096᱾ ᱦᱮᱸ᱾ ᱟᱨ ᱚᱱᱟ ᱡᱮ ᱡᱚᱛᱚ ᱠᱣᱟᱴᱟᱨ ᱨᱮᱜᱮ ᱱᱚᱰᱮ ᱫᱚ ᱯᱷᱟᱭᱟᱨ ᱮᱠᱥᱴᱤᱝᱜᱩᱭᱥᱟᱨ ᱢᱮᱱᱟᱜᱼᱟ᱾ ᱚᱸᱰᱮ ᱤᱭᱟᱹ ᱨᱮ ᱢᱮᱱᱟᱜ ᱫᱚ᱾ ᱦᱮᱸ᱾ ᱚᱱᱟ ᱫᱚ ᱢᱤᱫ ᱫᱷᱟᱣᱮᱢ ᱪᱟᱹᱞᱩ ᱠᱮᱜᱼᱟ, ᱢᱟᱱᱮ ᱚᱱᱟ ᱫᱚ ᱚᱰᱚᱠ ᱪᱟᱵᱟᱜᱼᱟ᱾ ᱪᱟᱹᱞᱩ ᱠᱟᱛᱮᱫ ᱵᱚᱱᱫ ᱫᱚ ᱵᱟᱭ ᱜᱟᱱᱚᱜᱼᱟ᱾ ᱟᱨ ᱚᱱᱮ ᱚᱱᱟ ᱚᱰᱚᱠ ᱪᱟᱵᱟ ᱞᱮᱱ ᱮᱱᱟᱝ ᱵᱚᱱᱫᱚᱜᱼᱟ, ᱦᱮᱸ ᱥᱮ? ᱵᱚᱱᱫᱚᱜᱼᱟ᱾ ᱟᱪᱪᱷᱟ᱾ ᱚᱱᱮ ᱚᱱᱠᱟ ᱴᱨᱮᱱᱤᱝ ᱦᱩᱭᱮᱱᱟ 8 ᱜᱷᱚᱱᱴᱟ, 8 ᱜᱷᱚᱱᱴᱟ ᱨᱮ ᱯᱟᱞᱮᱱᱚᱜ ᱤᱱᱟᱹ 3-4 ᱜᱷᱚᱱᱴᱟ ᱜᱮ ᱦᱩᱭᱮᱱᱟ᱾ ᱦᱳᱭ, ᱞᱟᱹᱭ ᱵᱟᱲᱟ 8 ᱜᱷᱚᱱᱴᱟ ᱜᱮ ᱦᱩᱭᱮᱱᱟ᱾ ᱟᱢ ᱡᱩᱫᱤᱢ ᱤᱪᱪᱷᱟ ᱠᱮᱫ ᱠᱷᱟᱱᱮᱢ ᱚᱸᱰᱮ ᱫᱩᱲᱩᱵ ᱠᱟᱛᱮᱢ ᱟᱸᱡᱚᱢᱟ, ᱟᱨ ᱵᱟᱝᱠᱷᱟᱱᱮᱢ ᱫᱟᱬᱟ ᱵᱟᱲᱟᱭᱟ, ᱡᱩᱫᱤ ᱵᱟᱭ ᱟᱸᱡᱚᱢ ᱥᱟᱱᱟᱢ ᱠᱷᱟᱱ᱾ ᱟᱨ ᱚᱱᱟ ᱯᱩᱨᱟᱹ ᱨᱩᱴᱤᱱ ᱢᱮᱱᱟᱜᱼᱟ, ᱛᱤᱱ ᱡᱚᱦᱚᱜ ᱪᱟ ᱵᱤᱥᱠᱩᱴ ᱠᱚ ᱟᱹᱜᱩᱭᱟ, ᱛᱤᱱ ᱡᱚᱦᱚᱜ ᱫᱟᱠᱟ ᱠᱚ ᱟᱹᱜᱩᱭᱟ᱾ ᱚᱱᱟ ᱤᱭᱟᱹ ᱨᱮ ᱟᱢ ᱫᱚᱢ ᱛᱟᱦᱮᱸ ᱠᱟᱱᱟ᱾ ᱮᱱᱠᱷᱟᱱ ᱚᱱᱟ ᱨᱮ ᱴᱷᱤᱠᱟᱹ ᱪᱟᱵᱟ ᱟᱠᱟᱫ, ᱦᱩᱯᱩᱡ ᱮᱢ ᱚᱰᱚᱠ ᱠᱟᱱᱟ, ᱚᱱᱛᱮ ᱨᱮ ᱵᱟᱨᱦᱮ ᱨᱮᱠᱚ ᱫᱚᱦᱚ ᱠᱟᱜᱼᱟ, ᱚᱠᱚᱭ ᱦᱚᱸ ᱪᱮᱫ ᱦᱚᱸ ᱵᱟᱠᱚ ᱢᱮᱱᱟ᱾ ᱪᱟᱞᱟᱣ ᱠᱟᱛᱮᱫ ᱚᱱᱛᱮ ᱨᱮ ᱟᱫᱷᱟ ᱜᱷᱚᱱᱴᱟ ᱜᱟᱱᱮᱢ ᱧᱩᱭᱮᱫᱼᱟᱢ, ᱡᱚᱢᱮᱫᱼᱟᱢ ᱵᱤᱥᱠᱩᱴ ᱠᱚ, ᱟᱨᱦᱚᱸᱢ ᱵᱚᱞᱚ ᱧᱚᱜ ᱮᱱᱟ, ᱫᱩᱲᱩᱵ ᱧᱚᱜ ᱮᱱᱟᱢ, ᱟᱨᱦᱚᱸ ᱫᱟᱜ ᱚᱴᱚ ᱢᱤᱫ ᱫᱷᱟᱣᱮᱢ ᱚᱰᱚᱠ ᱮᱱᱟ᱾ ᱚᱱᱠᱟᱛᱮ ᱴᱟᱭᱤᱢ ᱪᱟᱵᱟ ᱠᱟᱛᱮ ᱞᱮ ᱦᱮᱡ ᱨᱩᱣᱟᱹᱲ ᱮᱱᱟ᱾ ᱱᱚᱜᱼᱚᱭ ᱱᱚᱝᱠᱟ ᱴᱨᱮᱱᱤᱝ᱾ ᱟᱢ ᱫᱚ ᱪᱮᱫ ᱮᱢ ᱢᱮᱱᱟ? ᱩᱱᱠᱩ ᱰᱤᱯᱷᱮᱱᱥ ᱠᱚ ᱞᱮᱠᱟ ᱠᱚᱫᱚᱢ ᱛᱟᱞ ᱥᱩᱨᱩ ᱠᱟᱨᱮᱝᱜᱮ᱾ ᱚᱱᱠᱟ ᱫᱚ ᱵᱟᱝᱟ ᱱᱚᱣᱟ ᱫᱚ᱾ ᱡᱟᱦᱟᱱᱟᱜ ᱤᱭᱟᱹ ᱛᱟᱱᱟᱜ ᱨᱮ ᱞᱮᱠᱟ ᱚᱸᱰᱮ ᱠᱚ ᱫᱚᱦᱚ ᱴᱷᱤᱠ ᱟᱠᱟᱫ ᱯᱮᱭᱟ ᱟᱨ ᱟᱠᱚ ᱱᱟᱦᱟᱜ ᱛᱤᱱᱟᱹᱜ ᱜᱷᱟᱹᱲᱤᱡ ᱪᱚᱝ ᱚᱱᱠᱟ ᱯᱟᱞᱮᱱ ᱠᱚ ᱮᱢᱟ ᱚᱱᱠᱟ ᱫᱚ ᱵᱟᱝ᱾ ᱚᱱᱠᱟ ᱫᱚ ᱵᱟᱝ᱾ ᱮᱴᱮᱱᱰᱮᱱᱥ ᱮ ᱤᱫᱤ ᱠᱮᱫ ᱠᱷᱟᱱ ᱟᱨ ᱩᱴᱷᱟᱹᱣ ᱦᱤᱡᱩᱜᱼᱟ ᱠᱚ ᱟᱫᱷᱟᱱ ᱫᱚ᱾ ᱛᱚ ᱥᱮᱠᱮᱱᱰ ᱥᱮᱥᱚᱱ ᱨᱮ ᱟᱨ ᱢᱤᱫ ᱫᱷᱟᱣ ᱯᱟᱪᱷᱮᱱ ᱮᱴᱮᱱᱰᱮᱱᱥ ᱠᱚ ᱤᱫᱤᱭᱟ, ᱚᱱᱟ ᱪᱤᱠᱟ ᱢᱩᱪᱟᱹᱫ ᱫᱷᱟᱹᱵᱤᱡ ᱢᱩᱪᱟᱹᱫ ᱫᱷᱟᱹᱵᱤᱡ ᱤᱧ ᱛᱟᱦᱮᱸ ᱞᱮᱱᱟ᱾ ᱦᱮᱸ, ᱯᱟᱪᱮᱱ ᱟᱨ ᱚᱵᱷᱚᱨ ᱟᱞᱮᱨᱮᱱ ᱠᱟᱛᱮᱱ ᱡᱟᱦᱟᱸ ᱥᱤᱱᱤᱭᱚᱨ ᱠᱚᱠᱚ ᱛᱟᱦᱮᱸ ᱠᱟᱱᱟ, ᱩᱱᱠᱩ ᱫᱚᱠᱚ ᱩᱴᱷᱟᱹᱣ ᱦᱮᱡ ᱮᱱᱟ ᱫᱟᱠᱟ ᱡᱚᱢ ᱠᱟᱛᱮᱱ, ᱟᱨ ᱥᱮᱠᱮᱱᱰ ᱥᱮᱥᱚᱱ ᱫᱚ ᱵᱟᱠᱚ ᱛᱟᱦᱮᱸ ᱠᱟᱱᱟ᱾ ᱛᱚ, ᱱᱚᱜᱼᱚ ᱱᱚᱝᱠᱟ ᱴᱨᱮᱱᱤᱝ, ᱟᱹᱰᱤ ᱠᱚᱲᱟ ᱴᱨᱮᱱᱤᱝ ᱛᱟᱵᱚᱱ᱾ ᱟᱨ ᱪᱮᱛᱟᱱᱮᱢ ᱨᱟᱠᱟᱵ ᱠᱷᱟᱱ ᱦᱟᱨᱴ ᱵᱤᱴ ᱵᱟᱲᱦᱟᱜᱼᱟ᱾ ᱢᱟᱱᱮ ᱵᱞᱟᱰ ᱯᱨᱮᱥᱟᱨ ᱯᱮᱥᱮᱱᱴ ᱫᱚ ᱪᱮᱛᱟᱱ ᱵᱟᱠᱚ ᱨᱟᱠᱟᱵ ᱫᱟᱲᱮᱭᱟᱜᱼᱟ᱾ ᱚᱱᱟ ᱠᱚᱠᱚ ᱞᱟᱹᱭ ᱧᱚᱜ ᱠᱮᱭᱟ, ᱚᱱᱮ ᱚᱱᱠᱟ ᱥᱮᱯᱴᱤ ᱴᱨᱮᱱᱤᱝ᱾ ᱪᱤᱠᱟᱹᱛᱮ ᱱᱚᱣᱟ ᱢᱟ ᱤᱱᱰᱤᱭᱟᱱ ᱚᱭᱮᱞ ᱯᱞᱟᱱᱴ ᱠᱟᱱᱟ ᱥᱮ, ᱮᱱᱠᱷᱟᱱ ᱡᱟᱦᱟᱸ ᱛᱤᱱ ᱨᱮᱜᱮ ᱥᱮᱸᱜᱮᱞ ᱞᱟᱜᱟᱣ ᱫᱟᱲᱮᱭᱟᱜᱼᱟ᱾ ᱥᱚᱨᱴ ᱥᱟᱨᱠᱤᱴ ᱦᱩᱭᱮᱱᱟ, ᱟᱨ ᱵᱟᱝᱠᱷᱟᱱ ᱫᱚ ᱢᱳᱵᱟᱭᱤᱞ ᱥᱯᱟᱨᱠᱤᱝ ᱦᱩᱭᱮᱱᱟ, ᱚᱱᱟ ᱪᱤᱠᱟᱹ ᱢᱳᱵᱟᱭᱤᱞ ᱚᱸᱰᱮ ᱮᱞᱟᱣ ᱵᱟᱹᱱᱩᱜᱼᱟ ᱯᱞᱟᱱᱴ ᱵᱷᱤᱛᱨᱤ ᱨᱮ᱾ ᱵᱟᱝᱠᱷᱟᱱ ᱫᱚ ᱞᱟᱭᱴᱤᱝ, ᱞᱟᱭᱴᱤᱝ ᱢᱟᱱᱮ ᱵᱩᱡᱷᱟᱹᱜ ᱠᱟᱱᱟ, ᱱᱚᱣᱟ ᱡᱮ ᱵᱤᱡᱽᱞᱤᱭᱟᱭ, ᱦᱩᱰᱩᱨ ᱵᱤᱡᱽᱞᱤ, ᱚᱱᱟ ᱛᱮᱦᱚᱸ ᱥᱮᱸᱜᱮᱞ ᱞᱟᱜᱟᱣ ᱚᱱᱟ ᱛᱮᱦᱚᱸ ᱞᱟᱜᱟᱣ ᱫᱟᱲᱮᱭᱟᱜᱼᱟ᱾ ᱦᱮᱸ᱾ ᱛᱚ ᱱᱚᱰᱮ ᱚᱱᱟ ᱠᱮᱥ ᱢᱤᱫ ᱫᱷᱟᱣ ᱦᱩᱭ ᱞᱮᱱ ᱛᱟᱦᱮᱸᱫ 2020 ᱨᱮ᱾ ᱛᱚ ᱵᱤᱥᱛᱤ ᱫᱚ ᱵᱟᱭ ᱡᱩᱞ ᱞᱮᱱᱟ᱾ ᱟᱨᱛᱷᱤᱝ ᱜᱚᱴᱟ ᱠᱚ ᱞᱟᱜᱟᱣ ᱠᱟᱜᱼᱟ ᱥᱮ᱾ ᱱᱟᱥᱮᱱᱟᱜ ᱜᱮ ᱫᱷᱩᱸᱜᱤᱭᱟᱹ ᱜᱮ ᱚᱰᱚᱠ ᱮᱱᱟ᱾ ᱟᱪᱪᱷᱟ᱾ ᱛᱚ ᱱᱚᱜᱼᱚ ᱱᱚᱝᱠᱟ ᱴᱨᱮᱱᱤᱝ ᱛᱟᱦᱮᱸ ᱠᱟᱱᱟ ᱛᱟᱵᱚᱱ᱾ ᱟᱨ ᱱᱤᱛᱚᱝ ᱫᱚ ᱱᱟᱦᱟᱜ ᱢᱮᱬᱦᱮᱫ ᱛᱤ ᱢᱮᱬᱦᱮᱫ ᱠᱟᱴᱟ ᱜᱮ ᱢᱮᱱᱟᱜ ᱵᱚᱱᱟ, ᱱᱟᱯᱟᱭ ᱜᱮ ᱢᱮᱱᱟᱜ ᱵᱚᱱᱟ᱾ ᱟᱥᱟ ᱦᱩᱭᱩᱜ ᱠᱟᱱᱟ ᱟᱯᱮ ᱢᱟᱱ ᱠᱚᱦᱚᱸ ᱱᱟᱯᱟᱭ ᱨᱮᱜᱮ ᱢᱮᱱᱟᱜ ᱯᱮᱭᱟ, ᱢᱮᱬᱦᱮᱫ ᱛᱤ ᱢᱮᱬᱦᱮᱫ ᱠᱟᱴᱟ ᱜᱮ᱾ ᱟᱨ ᱱᱚᱣᱟ ᱫᱷᱩᱲᱤ ᱫᱷᱟᱹᱨᱛᱤ ᱪᱮᱛᱟᱱ ᱨᱮ ᱡᱚᱛᱚ ᱜᱮ ᱱᱟᱯᱟᱭ ᱨᱮᱜᱮ ᱵᱚᱱ ᱛᱟᱦᱮᱱ ᱢᱟ᱾ ᱟᱨ ᱪᱮᱫ ᱤᱧ ᱢᱮᱱᱟ? ᱟᱨ ᱪᱮᱫ ᱮᱢ ᱠᱟᱹᱢᱤ ᱠᱟᱱ ᱛᱟᱦᱮᱱᱚᱜ? ᱠᱟᱹᱢᱤ ᱠᱟᱱ ᱛᱟᱦᱮᱱᱤᱧ ᱱᱚᱣᱟ ᱠᱟᱨ ᱨᱮᱱᱟᱝ LL test online ᱱᱚᱰᱮ ᱤᱧ ᱱᱤᱡᱮ ᱛᱮᱜᱮᱧ ᱠᱚᱨᱟᱣ ᱠᱮᱜᱼᱟ᱾ ᱟᱢᱟᱜ? RTO ᱫᱚ ᱵᱟᱹᱧ ᱪᱟᱞᱟᱣ ᱞᱮᱱᱟ, ᱤᱧᱟᱹᱜ LL test ᱱᱚᱣᱟᱧ ᱠᱚᱨᱟᱣ ᱠᱮᱫ ᱛᱮ ᱟᱫᱚ ᱮᱴᱟᱜᱟᱜ ᱠᱚᱧ ᱧᱮᱞ ᱵᱟᱲᱟ ᱧᱚᱜᱮᱜᱼᱟ᱾ ᱜᱟᱱ ᱮᱱᱟ ᱥᱮ ᱵᱟᱝ? ᱦᱮᱸ? ᱜᱟᱱ ᱮᱱᱟ ᱛᱚ? ᱜᱟᱱ ᱮᱱᱟ, ᱪᱮᱠᱟ ᱵᱟᱭ ᱜᱟᱱᱚᱜᱼᱟ? LL test, LL ᱯᱟᱪᱮᱫ ᱴᱮᱥᱴ ᱟᱢ ᱫᱚ ᱡᱟᱦᱟᱸ ᱡᱮ ᱡᱚᱱᱚᱥᱮᱵᱟ ᱠᱮᱱᱫᱨᱚ ᱨᱮ ᱟᱠᱚ ᱫᱚ ᱩᱱᱠᱩ ᱟᱠᱚ ID ᱛᱟᱠᱚ ᱢᱮᱱᱟᱜᱼᱟ, ID ᱢᱮᱱᱟᱜᱼᱟ, ᱪᱮᱫ ᱠᱚ ᱮᱢ ᱠᱟᱜ ᱠᱚᱣᱟ ᱚᱸᱰᱮ ᱫᱚ ᱚᱱᱟ ᱫᱚ ᱯᱷᱚᱨᱢ ᱮᱢ ᱟᱯᱞᱟᱭ ᱡᱚᱦᱚᱜ, ᱩᱱ ᱡᱚᱦᱚᱜ ᱢᱤᱫᱴᱤᱡ ᱞᱤᱝᱠ ᱠᱚ ᱵᱷᱮᱡᱟᱭᱟ᱾ ᱢᱟᱱᱮ ᱟᱢ ᱱᱤᱡᱮ ᱛᱮᱦᱚᱸᱢ ᱤᱭᱟᱹ ᱫᱟᱲᱮᱭᱟᱜᱼᱟ᱾ ᱚᱱᱟ ᱫᱚ ᱠᱤᱪᱷᱩ ᱫᱤᱱ ᱞᱟᱹᱜᱤᱫ ᱵᱷᱮᱞᱤᱰ ᱛᱟᱦᱮᱱᱟ᱾ ᱦᱮᱸ᱾ ᱡᱚᱛᱚ ᱦᱚᱲᱟᱜ ᱫᱚ ᱵᱟᱭ ᱜᱟᱱᱚᱜᱼᱟ᱾ ᱦᱳᱭ ᱛᱚ᱾ ᱟᱢ ᱦᱚᱸ ᱡᱩᱫᱤ LL ᱟᱢ ᱢᱟ ᱪᱟᱞᱟᱣ ᱠᱟᱛᱮᱢ ᱠᱚᱨᱟᱣ ᱠᱮᱜᱼᱟ, ᱪᱤᱠᱟᱹᱛᱮ ᱩᱱᱤ RTO ᱵᱟᱞᱟ ᱜᱮ ᱟᱢ ᱢᱟᱭ ᱮᱯᱞᱟᱭᱟᱫ ᱢᱮ ᱛᱟᱦᱮᱸᱫ᱾ ᱡᱩᱫᱤ ᱱᱤᱡᱮ ᱛᱮᱢ ᱮᱯᱞᱟᱭᱟ, ᱮᱱᱠᱷᱟᱱ ᱟᱢ ᱴᱷᱮᱱ ᱢᱤᱫᱴᱤᱡ ᱢᱮᱥᱮᱡᱽ ᱦᱤᱡᱩᱜᱼᱟ, ᱚᱱᱟ ᱞᱤᱝᱠ ᱠᱚ ᱵᱷᱮᱡᱟᱭᱟ ᱟᱨ ᱯᱟᱥᱣᱟᱨᱰ ᱠᱚ ᱵᱷᱮᱡᱟᱭᱟ᱾ ᱚᱱᱟ ᱞᱚᱜᱤᱱ ᱠᱟᱛᱮ ᱟᱢ LL test ᱱᱚᱰᱮ ᱱᱤᱡᱮᱢ ᱠᱚᱨᱟᱣ ᱫᱟᱲᱮᱭᱟᱜᱼᱟ᱾ ᱟᱨ ᱰᱨᱟᱭᱵᱷᱤᱝ ᱴᱮᱥᱴ ᱫᱚ ᱦᱟᱸᱰᱮ ᱪᱟᱞᱟᱣ ᱯᱟᱲᱟᱜᱼᱟ, ᱚᱱᱟ ᱫᱚ ᱥᱞᱚᱴ ᱵᱩᱠ ᱠᱟᱛᱮ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ᱾ ᱦᱚᱭ ᱡᱤᱣᱤ ᱦᱟᱥᱟ ᱦᱚᱲᱢᱚ ᱛᱤᱱ ᱨᱮᱪᱚᱝ ᱪᱮᱫ ᱨᱮᱪᱚᱝ ᱪᱮᱠᱟ ᱜᱚᱫᱚᱜ ᱜᱮᱭᱟ᱾ ᱟᱫᱚ ᱴᱟᱴᱠᱟ ᱜᱤᱧ ᱪᱤᱰᱤᱨ ᱮᱱᱛᱮ ᱤᱧ ᱦᱚᱧ ᱵᱷᱟᱹᱵᱤ ᱞᱮᱫᱟ ᱚᱠᱟ ᱥᱮᱫᱟᱜ ᱦᱚᱭ ᱦᱤᱸᱥᱤᱫ ᱯᱟᱪᱷᱮᱱ ᱦᱮᱡ ᱮᱱᱟ᱾ ᱛᱚ ᱚᱱᱠᱟ ᱠᱚᱫᱚ ᱵᱟᱝ ᱜᱮ, ᱨᱟᱱ ᱡᱚᱢ ᱛᱮᱜᱮ ᱛᱟᱵᱚᱱ ᱴᱷᱤᱠ ᱮᱱᱟ᱾ ᱟᱨ ᱱᱚᱣᱟ ᱡᱚᱢ ᱧᱩ ᱨᱮᱱᱟᱝ ᱠᱟᱛᱷᱟ ᱠᱟᱱᱟ᱾ ᱛᱤᱱ ᱡᱚᱦᱚᱜ ᱪᱚᱝ ᱱᱚᱣᱟ ᱦᱚᱭ ᱡᱤᱣᱤ ᱦᱟᱥᱟ ᱦᱚᱲᱢᱚ ᱚᱠᱟ ᱠᱚᱪᱚᱝ ᱮ ᱥᱟᱦᱟᱣᱟ, ᱚᱠᱟ ᱠᱚᱪᱚᱝ ᱵᱟᱭ ᱥᱟᱦᱟᱣᱟ᱾ ᱚᱱᱮ ᱚᱱᱠᱟ ᱠᱟᱛᱷᱟ, ᱡᱟᱦᱟᱸ ᱞᱮᱠᱟ ᱯᱚᱛᱟᱣ ᱵᱷᱤᱛ, ᱚᱠᱟ ᱦᱟᱥᱟ ᱛᱮᱪᱚᱝ ᱯᱚᱛᱟᱣ ᱞᱮᱠᱷᱟᱱ, ᱡᱮᱨᱮᱲ ᱞᱮᱠᱷᱟᱱᱮᱢ ᱫᱟᱜ ᱮ ᱥᱟᱦᱟᱣᱟ᱾ ᱥᱟᱦᱟᱣᱟᱭ, ᱦᱳᱭ᱾ ᱟᱨ ᱚᱠᱟ ᱦᱟᱥᱟ ᱛᱮᱪᱚᱝ ᱮᱢ ᱡᱮᱨᱮᱲ ᱞᱮᱠᱷᱟᱱ, ᱵᱟᱝᱠᱷᱟᱱ ᱮᱢ ᱯᱚᱛᱟᱣ ᱞᱮᱠᱷᱟᱱ ᱫᱟᱜ ᱵᱟᱭ ᱥᱟᱦᱟᱣᱟ, ᱥᱤᱰᱜᱤᱨᱚᱜᱼᱟ᱾ ᱚᱱᱮ ᱚᱱᱠᱟᱭᱮᱱ ᱜᱮᱭᱟ, ᱤᱧ ᱦᱚᱸᱧ ᱪᱤᱰᱜᱤᱨ ᱜᱚᱫ ᱮᱱ ᱜᱮᱭᱟ᱾ ᱛᱚ ᱵᱤᱥᱛᱤ ᱵᱟᱹᱧ ᱵᱷᱟᱥᱚᱬᱟ, ᱱᱚᱰᱮ ᱜᱤᱧ ᱢᱩᱪᱟᱹᱫᱮᱫ ᱛᱟᱵᱚᱱᱟ ᱤᱧᱟᱹᱜ ᱵᱷᱟᱥᱚᱬ᱾ ᱢᱟ ᱢᱩᱪᱟᱹᱫ ᱠᱟᱜ ᱢᱮ᱾ ᱛᱚ ᱱᱚᱜᱼᱚ ᱱᱚᱝᱠᱟ ᱛᱟᱵᱚᱱ, ᱟᱨ ᱥᱟᱨ ᱢᱟ ᱞᱟᱹᱭ ᱠᱮᱜᱼᱟᱭ, ᱛᱮᱦᱮᱧ ᱫᱚ ᱱᱟᱦᱟᱜ ᱴᱷᱤᱠ ᱫᱷᱟᱨᱟ ᱜᱮ ᱵᱩᱡᱷᱟᱹᱣᱮᱜᱼᱟᱭ᱾ ᱟᱨ ᱱᱤᱛᱚᱝ ᱵᱨᱟᱥ ᱵᱟᱲᱟᱜ ᱢᱮ ᱫᱮᱞᱟ, ᱟᱹᱣᱨᱤᱢ ᱵᱨᱟᱥᱚᱜᱼᱟ ᱥᱮ? ᱵᱨᱟᱥ ᱵᱟᱲᱟ ᱠᱟᱛᱮ ᱱᱤᱛᱚᱝ ᱡᱚᱢ ᱵᱟᱲᱟ ᱦᱩᱭᱩᱜᱼᱟ, ᱟᱨ ᱱᱟᱥᱛᱟ ᱠᱚᱫᱚ ᱱᱟᱦᱟᱜ ᱟᱹᱣᱨᱤ ᱦᱩᱭᱩᱜᱼᱟ ᱛᱟᱵᱚᱱ᱾ ᱛᱚ ᱱᱤᱛᱚᱝ ᱛᱮᱦᱮᱧᱟᱜ ᱵᱞᱚᱜ ᱫᱚ ᱱᱟᱦᱟᱜ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱠᱩᱥᱤᱭᱟᱜ ᱠᱷᱟᱱ ᱵᱚᱱ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱠᱟᱜ ᱯᱮ, ᱟᱨ ᱵᱟᱯᱮ ᱠᱩᱥᱤᱭᱟᱜ ᱨᱮᱦᱚᱸ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱟᱵᱚᱣᱟᱜ ᱪᱮᱱᱮᱞ ᱠᱟᱱᱟ᱾ ᱟᱵᱚᱣᱟᱜ ᱪᱮᱱᱮᱞ ᱫᱚ ᱟᱵᱚᱣᱟᱜ ᱱᱤᱠᱟᱹ ᱫᱷᱟᱨᱟ ᱜᱮᱭᱟ᱾ ᱱᱤᱭᱟᱹ ᱠᱷᱚᱱᱟᱜ ᱟᱨ ᱮᱴᱟᱜ ᱫᱟᱬᱟᱱ ᱠᱚᱢᱟ ᱵᱟᱵᱚᱱ ᱪᱟᱞᱟᱣ ᱫᱟᱲᱮᱭᱟᱜ ᱠᱟᱱᱟ᱾ ᱮᱴᱟᱜ ᱫᱟᱬᱟᱱ ᱵᱟᱵᱚᱱ ᱪᱟᱞᱟᱣ ᱫᱟᱲᱮᱭᱟᱜ ᱠᱟᱱᱟ, ᱟᱫᱚ ᱱᱚᱜᱼᱚ ᱱᱚᱝᱠᱟ ᱨᱩᱢ ᱠᱚᱨᱮ ᱜᱮ᱾ ᱥᱟᱵᱥᱠᱨᱟᱭᱵᱟᱨ ᱰᱷᱮᱨ ᱞᱟᱹᱜᱤᱫ ᱠᱷᱟᱱ ᱫᱚ ᱚᱱᱮ ᱮᱱᱮᱡ ᱵᱟᱲᱟᱭ ᱢᱮ, ᱱᱚᱝᱠᱟ ᱦᱤᱞᱟᱹᱣ ᱵᱟᱲᱟᱭ ᱢᱮ ᱰᱟᱸᱰᱟ ᱠᱚ᱾ ᱥᱚᱨᱴ ᱵᱷᱤᱰᱤᱭᱳ᱾ ᱥᱚᱨᱴ ᱵᱷᱤᱰᱤᱭᱳ, ᱮᱱᱠᱷᱟᱱ ᱫᱚ ᱞᱚᱜᱚᱱ ᱠᱚ ᱰᱷᱮᱨᱚᱜᱼᱟ᱾ ᱵᱟᱱᱟ ᱦᱚᱲ ᱛᱮ ᱚᱱᱟ ᱤᱭᱟᱹ ᱦᱚᱸ ᱤᱭᱩᱴᱤᱭᱩᱵ ᱮ ᱵᱷᱮᱡᱟᱭᱮᱫ ᱜᱮᱭᱟ ᱥᱚᱨᱴ ᱵᱷᱤᱰᱤᱭᱳ ᱛᱮᱭᱟᱨ ᱞᱟᱹᱜᱤᱫ᱾ ᱟᱫᱚ ᱚᱱᱟ ᱠᱚ ᱵᱟᱭ ᱥᱟᱱᱟ ᱠᱟᱱᱟ ᱱᱤᱛᱚᱜ᱾ ᱰᱟᱺᱜᱩᱣᱟᱹ ᱠᱷᱚᱱ ᱜᱮ ᱡᱩᱫᱤ ᱚᱱᱠᱟ ᱵᱟᱲᱟᱭᱟᱢ, ᱦᱳᱭ, ᱦᱳᱭ᱾ ᱮᱱᱠᱷᱟᱱ ᱫᱚ ᱚᱱᱟ ᱫᱚ ᱢᱤᱫᱴᱤᱡ ᱦᱚᱲ ᱚᱱᱟ ᱢᱟᱭᱤᱱᱰ ᱛᱮᱠᱚ ᱧᱮᱞ ᱠᱟᱢᱟ᱾ ᱦᱳᱭ, ᱱᱩᱭ ᱢᱟ ᱢᱟᱲᱟᱝ ᱠᱷᱚᱱᱟᱜ ᱚᱱᱠᱟ ᱜᱮ᱾ ᱚᱱᱠᱟ, ᱮᱱᱠᱷᱟᱱ ᱫᱚ ᱟᱨ ᱱᱤᱛᱚᱝ ᱡᱩᱫᱤ ᱚᱱᱟ ᱡᱤᱱᱤᱥ ᱮᱢ ᱠᱟᱹᱢᱤᱭᱟ, ᱮᱱᱠᱷᱟᱱ ᱠᱚ ᱢᱮᱱᱟ, "ᱵᱟᱯᱨᱮ, ᱥᱳᱥᱟᱞ ᱢᱤᱰᱤᱭᱟ ᱦᱮᱡ ᱮᱱᱠᱷᱟᱱ, ᱵᱟᱯᱨᱮ, ᱟᱨ ᱞᱟᱡᱟᱣ ᱥᱚᱨᱚᱢ ᱡᱚᱛᱚ ᱪᱟᱵᱟᱭᱮᱱᱟ᱾" ᱛᱚ ᱴᱷᱤᱠ ᱜᱮᱭᱟ, ᱟᱨ ᱱᱚᱰᱮ ᱜᱮᱞᱤᱧ ᱢᱩᱪᱟᱹᱫᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ ᱜᱮ᱾